ᱦᱤᱡᱩᱜᱼᱟ ᱵᱟᱭ ᱦᱤᱡᱩᱜᱼᱟ, ᱯᱟᱛᱟ ᱪᱟᱞᱟᱣ ᱮᱱᱟ ᱠᱤ ᱦᱟᱢᱮᱥᱟ ᱠᱮ ᱞᱤᱭᱮ ᱵᱟᱭ ᱦᱮᱡ ᱞᱮᱱᱟ᱾ ᱛᱚ ᱱᱚᱣᱟ ᱫᱚ ᱢᱤᱫᱴᱮᱱ ᱵᱚᱦᱩᱛ ᱢᱟᱨᱟᱝ ᱵᱮᱰ ᱱᱤᱭᱩᱡᱽ ᱠᱟᱱᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱵᱮᱰ ᱱᱤᱭᱩᱡᱽ ᱵᱚᱱ ᱵᱟᱲᱟᱭᱟ, ᱡᱟᱦᱟᱸ ᱫᱚ ᱫᱩᱢᱠᱟ ᱡᱮᱞᱟ ᱠᱷᱚᱱ ᱦᱤᱡᱩᱜ ᱠᱟᱱᱟ᱾ ᱫᱩᱢᱠᱟ ᱡᱮᱞᱟ ᱨᱮᱱᱟᱜ ᱦᱟᱸᱥᱰᱤ ᱛᱷᱟᱱᱟ ᱢᱮᱱᱟᱜᱼᱟ, ᱦᱟᱸᱥᱰᱤ, ᱚᱱᱟ ᱛᱷᱟᱱᱟ ᱪᱷᱮᱛᱨᱚ ᱨᱮᱜᱮ ᱢᱤᱫᱴᱮᱱ ᱯᱷᱩᱴᱵᱚᱞ ᱢᱮᱪ ᱦᱩᱭᱩᱜ ᱠᱟᱱ ᱛᱟᱦᱮᱱᱟ ᱟᱨ ᱚᱱᱟ ᱨᱮᱜᱮ ᱢᱤᱫᱴᱮᱱ ᱯᱷᱩᱴᱵᱚᱞ ᱞᱟᱵᱷᱟᱨ, ᱡᱟᱦᱟᱸ ᱫᱚ ᱯᱷᱩᱴᱵᱚᱞ ᱢᱮᱪ ᱧᱮᱞ ᱪᱟᱞᱟᱣ ᱠᱟᱱ ᱛᱟᱦᱮᱱᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱟᱱᱚᱱᱫᱞᱟᱞ ᱥᱚᱨᱮᱱ᱾ ᱟᱨ ᱦᱤᱡᱩᱜ ᱚᱠᱛᱚ ᱨᱮ ᱨᱩᱣᱟᱹᱲ ᱴᱟᱭᱤᱢ ᱨᱮ ᱩᱱᱤ ᱫᱚ ᱫᱟᱞ ᱫᱟᱞ ᱛᱮᱠᱚ ᱫᱟᱞ ᱜᱚᱡ ᱠᱮᱫᱮᱭᱟ᱾ ᱟᱨ ᱜᱚᱡ ᱠᱟᱛᱮ ᱵᱟᱫᱽ ᱨᱮ ᱩᱱᱤᱭᱟᱜ ᱜᱚᱡ ᱦᱚᱲᱢᱚ ᱫᱚ ᱴᱷᱟᱰᱤ ᱛᱷᱟᱱᱟ ᱪᱷᱮᱛᱨᱚ ᱨᱮᱠᱚ ᱜᱤᱰᱤ ᱟᱠᱟᱫ ᱛᱟᱦᱮᱱᱟ᱾ ᱟᱨ ᱯᱩᱞᱤᱥ ᱯᱨᱚᱥᱟᱥᱚᱱ ᱠᱚ ᱧᱟᱢ ᱠᱮᱫᱟ, ᱦᱚᱲ ᱠᱚ ᱧᱟᱢ ᱠᱮᱫᱟ, ᱛᱟᱵ ᱩᱱᱤᱭᱟᱜ ᱯᱳᱥᱴᱢᱚᱨᱴᱮᱢ ᱦᱩᱭᱱᱟ ᱟᱨ ᱯᱳᱥᱴᱢᱚᱨᱴᱮᱢ ᱨᱤᱯᱳᱨᱴ ᱨᱮ ᱯᱷᱟᱭᱱᱟᱞᱤ ᱯᱟᱛᱟ ᱪᱟᱞᱟᱣ ᱮᱱᱟ ᱠᱤ ᱩᱱᱤ ᱫᱚ ᱫᱟᱞ ᱠᱟᱛᱮ ᱠᱚ ᱜᱚᱡ ᱞᱮᱫᱮᱭᱟ᱾ ᱞᱮᱠᱤᱱ ᱱᱚᱣᱟ ᱱᱤᱛ ᱦᱟᱹᱵᱤᱡ ᱛᱮ ᱯᱟᱛᱟ ᱵᱟᱝ ᱪᱟᱞᱟᱣ ᱠᱟᱱᱟ ᱠᱤ ᱚᱠᱚᱭ ᱠᱚ ᱫᱟᱞ ᱠᱮᱫᱮᱭᱟ ᱟᱨ ᱪᱮᱫ ᱠᱷᱟᱹᱛᱤᱨ ᱠᱚ ᱫᱟᱞ ᱠᱮᱫᱮᱭᱟ᱾ ᱦᱟᱞᱟᱸᱠᱤ ᱯᱩᱞᱤᱥ ᱯᱨᱚᱥᱟᱥᱚᱱ ᱴᱷᱮᱱ ᱪᱟᱞᱟᱣ ᱠᱟᱱᱟ ᱢᱟᱢᱞᱟ, ᱛᱚ ᱵᱚᱦᱩᱛ ᱡᱚᱞᱫᱤ ᱯᱟᱛᱟ ᱪᱟᱞᱟᱜᱼᱟ ᱟᱨ ᱱᱩᱠᱩ ᱟᱨᱳᱯᱤ ᱦᱚᱸ ᱵᱚᱦᱩᱛ ᱡᱚᱞᱫᱤ ᱜᱨᱮᱯᱷᱛᱟᱨᱤ ᱦᱩᱭᱩᱜ ᱛᱟᱠᱚᱣᱟ᱾ ᱚᱱᱟ ᱪᱚᱞᱛᱤ ᱛᱮ ᱨᱳᱰ ᱡᱟᱢ ᱦᱚᱸ ᱦᱩᱭ ᱞᱮᱱᱟ, ᱡᱟᱦᱟᱸ ᱨᱮ ᱟᱵᱚᱨᱮᱱ ᱢᱮᱱ ᱫᱟᱲᱮᱭᱟᱜᱼᱟ ᱵᱚᱱ ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸ ᱠᱮᱱᱫᱨᱤᱭᱚ ᱚᱫᱷᱭᱚᱠᱥ ᱢᱮᱱᱟᱭᱟ ᱢᱩᱠᱮᱥ RDX ᱴᱩᱰᱩ, ᱩᱱᱤ ᱦᱚᱸᱭ ᱯᱳᱸᱣᱪᱷᱟᱣ ᱞᱮᱱᱟ᱾ ᱚᱸᱰᱮ ᱨᱳᱰ ᱡᱟᱢ ᱠᱟᱛᱮ ᱢᱩᱟᱣᱡᱟ ᱥᱟᱛᱷ ᱨᱮ ᱱᱮᱭᱟᱭ ᱨᱮᱱᱟᱜ ᱠᱚ ᱢᱟᱝ ᱞᱮᱫᱟ᱾ ᱛᱚ ᱚᱱᱟ ᱦᱚᱸ 48 ᱜᱷᱚᱱᱴᱟ ᱢᱮᱱ ᱠᱟᱛᱮ ᱠᱚ ᱦᱟᱴᱟᱣ ᱠᱟᱜᱼᱟ ᱡᱟᱢ, ᱠᱤ 48 ᱜᱷᱚᱱᱴᱟ ᱠᱮ ᱟᱱᱫᱟᱨ ᱥᱟᱱᱟᱢᱟᱜ ᱟᱞᱮ ᱞᱮ ᱯᱟᱛᱟᱭᱮᱫᱟ, ᱚᱠᱚᱭ ᱠᱚ ᱫᱟᱞ ᱠᱟᱫᱮᱭᱟ ᱠᱚ, ᱜᱚᱡ ᱠᱟᱫᱮᱭᱟ, ᱥᱟᱱᱟᱢᱟᱜ ᱯᱟᱛᱟ ᱠᱟᱛᱮ ᱞᱮ ᱮᱢᱟ ᱯᱮᱭᱟ ᱟᱨ ᱥᱟᱛᱷ ᱨᱮ ᱢᱩᱟᱣᱡᱟ ᱦᱚᱸ᱾ ᱛᱚ ᱚᱱᱟ ᱞᱟᱹᱜᱤᱫ ᱛᱮ ᱡᱟᱢ ᱠᱚ ᱟᱹᱭᱠᱟᱹᱣ ᱠᱟᱫᱟ᱾ ᱛᱚ ᱯᱷᱤᱞᱦᱟᱞ ᱱᱚᱝᱠᱟ ᱦᱤᱡᱩᱜ ᱠᱟᱱᱟ ᱫᱩᱢᱠᱟ ᱡᱮᱞᱟ ᱠᱷᱚᱱ ᱵᱮᱰ ᱱᱤᱭᱩᱡᱽ᱾ ᱦᱚᱸ ᱱᱚᱰᱮ ᱢᱤᱫᱴᱮᱡ ᱯᱮᱯᱟᱨ ᱨᱮᱱᱟᱜ ᱠᱟᱴᱤᱝ ᱯᱮ ᱧᱮᱞ ᱫᱟᱲᱮᱭᱟᱜᱼᱟ, ᱡᱮ ᱠᱤ ᱱᱤᱭᱩᱡᱽ ᱯᱮᱯᱟᱨ ᱨᱮᱦᱚᱸ ᱱᱚᱣᱟ ᱠᱷᱚᱵᱚᱨ ᱪᱷᱟᱯᱟ ᱞᱮᱱᱟ᱾ ᱛᱚ ᱡᱟᱦᱟᱸᱭ ᱠᱚ ᱜᱚᱡ ᱠᱮᱫᱮ ᱩᱱᱠᱩ ᱡᱚᱞᱫᱤ ᱠᱷᱚᱱ ᱡᱚᱞᱫᱤ ᱩᱱᱠᱩᱣᱟᱜ ᱜᱨᱮᱯᱷᱛᱟᱨᱤ ᱦᱩᱭᱩᱜ ᱢᱟ᱾ ᱟᱨ ᱵᱟᱥ ᱟᱯᱮ ᱡᱟᱦᱟᱸ ᱛᱤᱱᱟᱹᱜ ᱜᱮ ᱫᱩᱢᱠᱟ ᱵᱟᱥᱤ ᱢᱮᱱᱟᱜ ᱯᱮᱭᱟ, ᱟᱥᱯᱟᱥ ᱨᱮ ᱡᱟᱦᱟᱸ ᱦᱟᱸᱥᱰᱤ ᱭᱟ ᱛᱚ ᱴᱷᱟᱰᱤ ᱛᱷᱟᱱᱟ ᱢᱮᱱᱟᱜᱼᱟ, ᱚᱱᱟ ᱠᱚᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱯᱮᱭᱟ, ᱥᱟᱱᱟᱢ ᱡᱩᱢᱤᱫᱚᱜ ᱛᱟᱵᱚᱱ ᱯᱮ᱾ ᱞᱟᱞ ᱥᱚᱨᱮᱱ ᱡᱟᱦᱟᱸᱭ ᱢᱮᱱᱟᱭᱟ, ᱩᱱᱤ ᱫᱚ ᱱᱮᱭᱟᱭ ᱡᱚᱞᱫᱤ ᱠᱷᱚᱱ ᱡᱚᱞᱫᱤ ᱧᱟᱢ ᱢᱟᱭ᱾ ᱟᱨ ᱚᱱᱠᱟ ᱵᱟᱹᱲᱤᱡ ᱫᱚ ᱚᱠᱚᱭ ᱦᱚᱲ ᱥᱟᱶᱛᱮ ᱵᱟᱝ ᱦᱩᱭᱩᱜ ᱪᱟᱹᱦᱤ, ᱪᱮᱫᱟᱜ ᱥᱮ ᱩᱱᱤ ᱥᱟᱶᱛᱮ ᱟᱹᱰᱤ ᱵᱟᱹᱲᱤᱡ ᱦᱩᱭᱱᱟ᱾ ᱢᱤᱫᱴᱮᱡ ᱯᱷᱩᱴᱵᱚᱞ ᱞᱟᱵᱷᱟᱨ, ᱡᱟᱦᱟᱸᱭᱟᱜ ᱫᱚ ᱵᱟᱲᱟᱭ ᱫᱟᱲᱮᱭᱟᱜ ᱯᱮ ᱠᱤ ᱯᱷᱩᱴᱵᱚᱞ ᱧᱮᱞ ᱥᱮᱱ ᱮᱱᱟ, ᱨᱩᱣᱟᱹᱲ ᱚᱠᱛᱚ ᱨᱮᱜᱮ ᱩᱱᱤ, ᱢᱚᱛᱞᱚᱵ, ᱚᱲᱟᱜ ᱨᱮᱱ ᱦᱚᱲ ᱠᱚ ᱛᱟᱺᱜᱤᱭᱮᱫᱮ ᱛᱟᱦᱮᱱᱟ, ᱛᱤᱨᱮ ᱦᱤᱡᱩᱜᱼᱟᱭ ᱵᱟᱭ ᱦᱤᱡᱩᱜᱼᱟ, ᱯᱟᱛᱟ ᱪᱟᱞᱟᱣ ᱮᱱᱟ ᱠᱤ ᱦᱟᱢᱮᱥᱟ ᱠᱮ ᱞᱤᱭᱮ ᱵᱟᱭ ᱦᱮᱡ ᱞᱮᱱᱟ᱾ ᱛᱚ ᱱᱚᱣᱟ ᱫᱚ ᱢᱤᱫᱴᱮᱡ ᱵᱚᱦᱩᱛ ᱢᱟᱨᱟᱝ ᱵᱮᱰ ᱱᱤᱭᱩᱡᱽ ᱠᱟᱱᱟ᱾ ᱛᱚᱵᱮ ᱜᱟᱛᱮ ᱠᱚ, ᱟᱯᱮ ᱱᱚᱣᱟ ᱵᱷᱤᱰᱤᱭᱳ ᱯᱮ ᱧᱮᱞ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱱᱟᱭᱟ ᱥᱟᱱᱛᱷᱟᱞᱤ ᱵᱷᱤᱰᱤᱭᱳ ᱨᱮ᱾